ᱮ ᱯᱮᱲᱟ ᱦᱚᱲ, ᱯᱮᱲᱟ ᱦᱚᱲ, ᱦᱟᱱᱮ ᱦᱚᱞᱟᱱᱚᱜ ᱵᱟᱯᱞᱟ ᱚᱲᱟᱜ ᱨᱮ ᱵᱷᱚᱡᱽ ᱫᱟᱠᱟ ᱡᱚᱢ ᱵᱷᱟᱜᱟᱣ ᱠᱟᱛᱮ ᱦᱟᱱᱮ ᱫᱟᱱᱟᱝ ᱥᱮᱫ ᱮᱢ ᱥᱮᱱ ᱞᱮᱱ, ᱟᱨ ᱚᱱᱛᱮ ᱨᱮᱢ ᱥᱩᱱᱩᱡᱚᱜ ᱠᱟᱱ ᱛᱟᱦᱮᱱᱚᱜ, ᱟᱨ ᱩᱱ ᱡᱚᱠᱷᱚᱡ ᱱᱟᱢᱵᱟᱨᱤᱧ ᱮᱢᱟᱣᱟᱫ ᱢᱮᱢ ᱦᱟᱛᱟᱣ ᱞᱮᱫ ᱛᱤᱧ ᱜᱮᱭᱟ ᱛᱚ? ᱚᱠᱚᱭ? ᱚᱠᱚᱭ ᱠᱟᱱᱟᱢ ᱟᱢ ᱫᱚ? ᱚ, ᱟᱪᱪᱷᱟ, ᱟᱪᱪᱷᱟ, ᱟᱢ ᱦᱮᱨᱮᱞ ᱜᱮ ᱦᱟᱱᱮ ᱦᱚᱞᱟᱱᱚᱜ ᱫᱚ ᱥᱚᱢᱵᱚᱜ ᱥᱚᱢᱵᱚᱜ ᱛᱮ ᱪᱟᱞᱟᱣ ᱠᱟᱛᱮ ᱱᱟᱢᱵᱟᱨ ᱫᱚᱢ ᱮᱢᱟᱣᱫᱤᱧ ᱛᱟᱦᱮᱱᱚᱜᱼᱟ ᱵᱟᱝ? ᱟᱫᱚ ᱱᱟᱢᱵᱟᱨ ᱫᱚᱧ ᱦᱟᱛᱟᱣ ᱞᱮᱫ ᱜᱮᱭᱟ᱾ ᱟᱫᱚ ᱟᱢ ᱫᱚ ᱪᱮᱫ ᱮᱢ ᱢᱚᱱᱮᱭᱮᱫᱟ, ᱤᱧ ᱫᱚ ᱡᱚᱛᱚ ᱠᱟᱛᱷᱟᱧ ᱞᱟᱹᱭᱟᱢᱟ? ᱤᱧ ᱴᱷᱮᱡ ᱠᱷᱚᱡ ᱞᱟᱹᱭ ᱦᱚᱪᱚ ᱫᱚ ᱤᱱᱟᱹᱜ ᱥᱚᱦᱚᱡ ᱠᱟᱛᱷᱟ ᱫᱚ ᱵᱟᱝ ᱠᱟᱱᱟ, ᱵᱩᱡᱷᱟᱹᱣ? ᱪᱮᱫᱟᱜ ᱥᱮ ᱤᱧᱟᱹᱜ ᱧᱩᱛᱩᱢ ᱦᱩᱭᱩᱜ ᱠᱟᱱᱟ ᱴᱤᱱᱟ, ᱟᱨ ᱤᱧᱟᱹᱜ ᱫᱚ ᱡᱟᱦᱟᱸ ᱨᱮᱜᱮ ᱥᱩᱱᱩᱡ ᱡᱚᱨᱚᱜ ᱛᱤᱧᱟᱹ᱾ ᱟᱨ ᱟᱢ ᱦᱮᱨᱮᱞ ᱫᱚ ᱪᱮᱫ ᱮᱢ ᱢᱚᱱᱮᱭᱮᱫᱟ, ᱡᱚᱛᱚᱧ ᱞᱟᱹᱭᱟᱢᱟ? ᱟᱨᱮ, ᱟᱨᱮ, ᱵᱟᱝ ᱞᱟᱹᱭ ᱦᱩᱭᱩᱜ ᱛᱟᱢᱟ, ᱵᱟᱝ ᱞᱟᱹᱭ ᱦᱩᱭᱩᱜ ᱛᱟᱢᱟ, ᱤᱧ ᱫᱚ ᱡᱚᱛᱚᱣᱟᱜ ᱤᱧ ᱵᱩᱡᱷᱟᱹᱣ ᱠᱮᱫᱟ᱾ ᱪᱮᱫᱟᱜ ᱥᱮ ᱤᱧ ᱫᱚ ᱟᱹᱰᱤ ᱴᱮᱞᱮᱱᱴᱮᱰ ᱠᱚᱲᱟ ᱠᱟᱹᱱᱟᱹᱧ, ᱵᱩᱡᱷᱟᱹᱣ᱾ ᱤᱧ ᱫᱚ ᱦᱟᱱᱮ ᱵᱟᱯᱞᱟ ᱚᱲᱟᱜ ᱨᱮ ᱮᱱᱮᱡ ᱮᱱᱮᱡ ᱛᱩᱞᱩᱡ ᱦᱚᱲ ᱥᱟᱢᱟᱝ ᱨᱮ ᱯᱮᱱ ᱧᱩᱨᱦᱟᱹ ᱞᱮᱱ ᱛᱤᱧ ᱠᱷᱟᱡ, ᱦᱚᱲ ᱥᱟᱢᱟᱝ ᱨᱮᱫᱚ ᱯᱮᱱ ᱫᱚ ᱵᱟᱹᱧ ᱨᱟᱠᱟᱵᱟ, ᱫᱟᱱᱟᱝ ᱥᱮᱫ ᱨᱤᱧ ᱪᱟᱞᱟᱜᱼᱟ, ᱟᱫᱚᱧ ᱨᱟᱠᱟᱵᱟ᱾ ᱛᱟᱦᱞᱮᱢ ᱧᱮᱞ ᱫᱟ ᱛᱚ ᱛᱤᱱᱟᱹᱜ ᱴᱮᱞᱮᱱᱴᱮᱰ ᱠᱚᱲᱟ ᱠᱟᱹᱱᱟᱹᱧ ᱤᱧ ᱫᱚ᱾ ᱟᱫᱚ ᱚᱱᱟ ᱠᱚᱫᱚ ᱵᱟᱫ ᱠᱟᱜ ᱢᱮ, ᱚᱲᱟᱜ ᱪᱟᱞᱟᱣ ᱠᱟᱛᱮ ᱮᱢ ᱯᱷᱳᱱ ᱟᱹᱧᱟᱹ ᱦᱟᱸᱜ, ᱵᱩᱡᱷᱟᱹᱣ? ᱟᱨ ᱢᱤᱥ ᱠᱚᱞ ᱫᱚ ᱟᱞᱚᱢ ᱢᱤᱥ ᱠᱚᱞᱟ, ᱪᱮᱫᱟᱜ ᱥᱮ ᱤᱧ ᱫᱚ ᱦᱟᱱᱮ ᱛᱤᱥ ᱥᱮᱫᱟᱭ ᱨᱮᱱᱟᱜ ᱵᱚᱛᱟᱢ ᱟᱞᱟ ᱯᱷᱳᱱ ᱠᱟᱱ ᱛᱤᱧᱟᱹ ᱛᱚ, ᱟᱫᱚ ᱵᱟᱹᱧ ᱨᱤᱪᱟᱨᱡᱽ ᱵᱟᱲᱟᱭᱮᱫᱟ ᱨᱤᱪᱟᱨᱡᱽ ᱫᱚ, ᱵᱩᱡᱷᱟᱹᱣ? ᱟᱫᱚ ᱯᱷᱳᱱ ᱩᱛᱟᱹᱨ ᱛᱟᱞᱟᱝ ᱟᱢ, ᱢᱤᱥ ᱠᱚᱞ ᱫᱚ ᱟᱞᱚᱢ ᱢᱤᱥ ᱠᱚᱞᱟ, ᱦᱳᱭ ᱥᱮ? ᱛᱮᱧᱟᱝ, ᱟᱢ ᱫᱚ ᱦᱟᱹᱱᱤ ᱱᱟᱹᱭ ᱟᱹᱭ ᱢᱟᱹᱭ ᱱᱟᱢᱵᱟᱨᱮᱢ ᱮᱢ ᱵᱟᱲᱟ ᱟᱠᱚ ᱠᱟᱱᱟ? ᱦᱟᱯᱳᱭ, ᱦᱟᱯᱳᱭ, ᱟᱢ ᱫᱚ ᱤᱧ ᱫᱤᱫᱤ ᱴᱷᱮᱡ ᱵᱟᱞᱟᱝ ᱞᱟᱹᱭ ᱟᱠᱟᱫ ᱢᱮ ᱠᱷᱟᱡ ᱪᱮᱫ ᱞᱮᱠᱟᱱ ᱪᱟᱹᱴᱩᱣᱟᱹ ᱛᱮᱧᱟᱝ ᱠᱟᱱᱟᱢ? ᱤᱧ ᱫᱚ ᱵᱚᱞᱮ ᱦᱟᱱᱮ ᱦᱚᱞᱟᱱᱚᱜ ᱤᱧ ᱢᱮᱛᱟᱫ ᱢᱮᱭᱟ, "ᱮ ᱛᱮᱧᱟᱝ, ᱟᱹᱰᱤ ᱫᱤᱱ ᱠᱷᱚᱡ ᱯᱷᱩᱪᱠᱟ ᱵᱟᱹᱧ ᱡᱚᱢ ᱠᱟᱫᱟ, ᱯᱷᱩᱪᱠᱟ ᱡᱚᱢ ᱦᱚᱪᱚᱧ ᱢᱮ᱾" ᱟᱫᱚ ᱟᱢ ᱫᱚ ᱪᱮᱫ ᱮᱢ ᱢᱮᱱ ᱠᱮᱫᱟ? "ᱚᱱᱟ ᱯᱷᱩᱪᱠᱟ ᱫᱚ ᱜᱤᱫᱽᱨᱟᱹ ᱦᱚᱲ ᱠᱚ ᱡᱚᱢᱟ, ᱟᱨ ᱟᱢ ᱞᱮᱠᱟᱱ ᱵᱩᱰᱷᱤ ᱟᱹᱭ ᱢᱟᱹᱭ ᱠᱚ ᱡᱚᱢ ᱞᱮᱠᱷᱟᱡ ᱫᱚ ᱰᱟᱴᱟ ᱨᱤᱸᱜᱩᱫ ᱠᱚ ᱡᱚᱢ ᱛᱟᱠᱚᱣᱟ᱾" ᱦᱟᱯᱳᱭ, ᱦᱟᱯᱳᱭ, ᱤᱧ ᱫᱚ ᱯᱷᱩᱪᱠᱟ ᱦᱚᱸ ᱵᱟᱢ ᱡᱚᱢ ᱦᱚᱪᱚ ᱠᱟᱫᱤᱧᱟ, ᱟᱨ ᱦᱟᱹᱱᱤ ᱱᱟᱹᱭ ᱟᱹᱭ ᱢᱟᱹᱭ ᱱᱟᱢᱵᱟᱨᱮᱢ ᱮᱢ ᱵᱟᱲᱟ ᱟᱠᱚ ᱠᱟᱱᱟ᱾ ᱤᱧ ᱫᱚ ᱱᱤᱛᱚᱜ ᱜᱮ ᱪᱟᱞᱟᱣ ᱠᱟᱛᱮ ᱤᱧ ᱫᱤᱫᱤ ᱵᱟᱹᱧ ᱞᱟᱹᱭ ᱟᱠᱟᱫᱮ ᱠᱷᱟᱡ ᱫᱚ᱾ ᱮ ᱛᱮᱱᱟ ᱛᱷᱩᱝᱞᱤ, ᱟᱢ ᱫᱚ ᱡᱟᱦᱟᱸ ᱨᱮᱜᱮᱢ ᱯᱟᱸᱡᱟ ᱵᱟᱲᱟᱭᱫᱤᱧ ᱠᱟᱱᱟ ᱵᱟᱥᱮ? ᱟᱢ ᱫᱚ ᱱᱮᱛᱟᱨ ᱫᱚ ᱵᱟᱢ ᱧᱮᱞᱤᱧ ᱠᱟᱱᱟ, ᱥᱟᱱᱟᱢ ᱰᱟᱴᱟ ᱠᱚ ᱧᱩᱨᱦᱟᱹ ᱪᱟᱵᱟᱜ ᱠᱟᱱ ᱛᱤᱧᱟᱹ᱾ ᱟᱫᱚ ᱛᱤᱥᱚᱜ ᱰᱟᱺᱜᱩᱣᱟᱹ ᱠᱩᱲᱤ ᱫᱚᱧ ᱯᱚᱴᱟᱣ ᱞᱟᱜᱟᱣ ᱠᱚᱣᱟ? ᱟᱢ ᱫᱤᱫᱤ ᱢᱟ ᱥᱟᱱᱟᱢ ᱵᱩᱰᱷᱤ ᱵᱩᱰᱷᱤ ᱛᱮ ᱩᱵ ᱠᱚ ᱯᱟᱹᱸᱰᱩ ᱪᱟᱵᱟᱭᱮᱱ ᱛᱟᱭᱟ, ᱟᱨ ᱟᱢᱤᱧ ᱫᱚᱦᱚ ᱢᱮᱭᱟ ᱚᱱᱟ ᱠᱟᱛᱷᱟᱧ ᱢᱮᱛᱟᱭ ᱠᱟᱱ ᱠᱷᱟᱡ ᱢᱟ ᱡᱚᱱᱚᱜ ᱩᱴᱤ ᱜᱮ ᱩᱫᱩᱜ ᱟᱹᱧ ᱠᱟᱱ ᱮᱸᱡᱟᱢᱮᱢ᱾ ᱟᱨ ᱡᱟᱦᱟᱸ ᱨᱮᱜᱮ ᱵᱚᱞᱮ ᱢᱮᱞᱟ ᱪᱷᱟᱛᱟᱧ ᱪᱟᱞᱟᱜᱼᱟ, ᱚᱸᱰᱮ ᱜᱮ ᱢᱟ ᱟᱢ ᱫᱤᱫᱤ ᱢᱟᱭ ᱢᱮᱛᱟᱢ ᱠᱟᱱ, "ᱟᱢ ᱛᱮᱧᱟᱝ ᱫᱚ ᱯᱟᱸᱡᱟ ᱵᱟᱲᱟᱭᱮᱢ, ᱚᱠᱚ ᱵᱟᱲᱟᱭ ᱢᱮᱞᱟ ᱪᱷᱟᱛᱟ ᱪᱟᱞᱟᱣ ᱠᱟᱛᱮ ᱚᱠᱚᱭ ᱠᱚ ᱠᱩᱲᱤᱭᱟᱜ ᱥᱟᱹᱲᱤ ᱟᱧᱪᱟᱨ ᱮ ᱚᱨ ᱵᱟᱲᱟᱭ ᱛᱟᱠᱚᱣᱟ᱾" ᱚᱱᱟ ᱠᱷᱟᱹᱛᱤᱨ ᱛᱮᱜᱮ ᱦᱟᱱᱮ ᱦᱚᱞᱟᱱᱚᱜ ᱫᱚ ᱵᱟᱛᱷᱨᱩᱢᱤᱧ ᱵᱚᱞᱚᱜ ᱠᱟᱱ ᱛᱟᱦᱮᱱᱚᱜ, ᱟᱨ ᱩᱱ ᱡᱚᱠᱷᱚᱡ ᱪᱮᱫ ᱮᱢ ᱢᱤᱛᱟᱹᱧ ᱠᱟᱱᱟ, "ᱮ ᱛᱮᱧᱟᱝ, ᱵᱟᱛᱷᱨᱩᱢ ᱫᱚ ᱵᱚᱞᱚᱜ ᱠᱷᱟᱡ ᱵᱚᱞᱚᱜ ᱢᱮ, ᱢᱮᱱᱠᱷᱟᱱ ᱵᱟᱛᱷᱨᱩᱢ ᱨᱮᱱᱟᱜ ᱫᱩᱣᱟᱹᱨ ᱫᱚ ᱟᱞᱚᱢ ᱥᱤᱧᱟ᱾ ᱚᱠᱚ ᱵᱟᱲᱟᱭ ᱚᱠᱚᱭ ᱠᱚ ᱟᱹᱭ ᱢᱟᱹᱭ ᱥᱟᱛᱮ ᱪᱚ ᱵᱟᱛᱷᱨᱩᱢ ᱨᱮ ᱵᱚᱞᱚ ᱠᱟᱛᱮ ᱯᱟᱥᱮᱡ ᱯᱷᱳᱱ ᱛᱮᱢ ᱨᱚᱲ᱾"